ᱛᱮᱦᱮᱧ ᱫᱚ ᱟᱥᱮᱠᱟ ᱳᱭᱮᱥᱴ ᱵᱮᱝᱜᱚᱞᱟᱜ ᱠᱳᱞᱠᱟᱛᱟ ᱡᱚᱢᱮᱞᱟᱭ, ᱡᱟᱦᱟᱸ ᱫᱚ ᱟᱹᱰᱤ ᱠᱟᱡᱟᱠ ᱛᱮ ᱦᱩᱭᱩᱜ ᱠᱟᱱᱟ, ᱳᱭᱛᱤᱦᱟᱥᱤᱠ ᱵᱤᱥᱟᱞ ᱠᱳᱞᱠᱟᱛᱟ ᱥᱚᱢᱟᱵᱮᱥ ᱨᱮ ᱦᱚᱲ ᱠᱚ ᱥᱟᱸᱜᱮ ᱠᱚ ᱦᱮᱡ ᱟᱠᱟᱱᱟ᱾ ᱟᱨ ᱦᱩᱜᱽᱞᱤ ᱠᱷᱚᱱ ᱵᱚᱱ ᱧᱟᱢ ᱟᱠᱟᱫᱮᱭᱟ ᱫᱩᱞᱟᱹᱲ ᱜᱚᱢᱠᱮ, ᱫᱩᱞᱟᱹᱪᱟᱸᱫᱽ ᱜᱚᱢᱠᱮ, ᱩᱱᱤ ᱴᱷᱮᱱ ᱠᱷᱚᱱ ᱢᱤᱫ ᱵᱟᱨ ᱠᱟᱛᱷᱟ ᱵᱚᱱ ᱟᱸᱡᱚᱢᱟ᱾ ᱜᱚᱢᱠᱮ, ᱟᱯᱮ ᱦᱩᱜᱽᱞᱤ ᱯᱟᱦᱴᱟ ᱥᱮᱫ ᱠᱷᱚᱱ ᱪᱮᱠᱟ ᱯᱮ ᱦᱤᱡᱩᱜ ᱠᱟᱱᱟ ᱚᱱᱟ ᱡᱚᱢᱮᱞᱟᱭ ᱨᱮ? ᱠᱟᱹᱡ ᱞᱟᱹᱭ ᱛᱟᱵᱚᱱ ᱢᱮᱥᱮ᱾ ᱟᱞᱮ ᱢᱟ ᱦᱩᱜᱽᱞᱤ ᱢᱟ ᱢᱚᱬᱮ ᱛᱩᱨᱩᱭ ᱢᱟᱦᱟ ᱱᱚᱜᱼᱚᱭ ᱞᱮ ᱜᱚᱴᱟ ᱞᱮ ᱯᱨᱚᱪᱟᱨ ᱟᱠᱟᱫᱼᱟ᱾ ᱵᱟᱨᱥᱤᱧ ᱫᱚ ᱜᱟᱹᱰᱤ ᱛᱮᱞᱮ ᱯᱨᱚᱪᱟᱨ ᱠᱮᱜᱼᱟ ᱟᱨ ᱯᱮ ᱢᱟᱦᱟ ᱫᱚ ᱤᱭᱟᱹ ᱛᱮᱜᱮ, ᱢᱚᱴᱚᱨ ᱥᱟᱭᱠᱮᱞ ᱛᱮ᱾ ᱟᱫᱚ ᱢᱮᱱᱠᱷᱟᱱ ᱡᱮᱞᱮᱠᱟ ᱞᱮ ᱯᱨᱚᱪᱟᱨ ᱟᱠᱟᱫᱼᱟ, 2000 ᱠᱷᱚᱱ 2500 ᱦᱚᱲ ᱫᱚ ᱦᱤᱡᱩᱜ ᱨᱮᱭᱟᱜ ᱠᱟᱛᱷᱟ᱾ ᱢᱮᱱᱠᱷᱟᱱ ᱟᱵᱚ ᱥᱟᱱᱛᱟᱲ ᱜᱮ ᱪᱤᱠᱟᱹ ᱠᱚ ᱪᱚ ᱡᱚᱛᱚ ᱴᱤᱠᱤᱴ ᱠᱚᱞᱮ ᱮᱢ ᱟᱠᱟᱫ ᱠᱚᱣᱟ, ᱯᱟᱥ ᱠᱚ᱾ ᱢᱮᱱᱠᱷᱟᱱ ᱱᱤᱛᱚᱜ ᱡᱟ ᱧᱮᱞᱚᱜ ᱠᱟᱱᱟ, ᱦᱚᱭᱛᱳ ᱩᱱᱟᱹᱜ ᱫᱚ ᱵᱟᱠᱚ ᱦᱤᱡᱩᱜᱼᱟ, ᱟᱹᱰᱤ ᱠᱚᱢ ᱧᱚᱜ ᱜᱮᱠᱚ ᱦᱤᱡᱩᱜ ᱠᱟᱱᱟ ᱟᱨᱠᱤ᱾ ᱦᱮᱸ, ᱡᱮᱞᱮᱠᱟ ᱦᱚᱞᱟ ᱢᱟᱦᱫᱮᱨ ᱢᱟ ᱟᱹᱰᱤ ᱡᱳᱨᱮ ᱥᱤᱛᱩᱝ ᱠᱮᱜᱼᱟ, ᱥᱤᱛᱩᱝ ᱦᱚᱸ ᱞᱟᱹᱭ ᱜᱟᱱᱚᱜᱼᱟ, ᱟᱨ ᱛᱮᱦᱮᱧ ᱢᱟ ᱱᱚᱜᱼᱚᱭ ᱡᱟᱹᱯᱩᱫᱮᱜᱼᱟᱭ, ᱟᱫᱚ ᱚᱱᱟ ᱛᱮ ᱵᱟᱝ ᱫᱚᱠᱚ ᱵᱷᱤᱲᱠᱟᱹᱜ ᱠᱟᱱᱟ ᱥᱮ ᱪᱮᱫ? ᱟᱵᱚ ᱥᱟᱱᱛᱟᱲ ᱢᱟ ᱩᱱᱟᱹᱜ ᱵᱟᱵᱚᱱ ᱜᱟᱹᱦᱤᱨ ᱵᱟᱵᱚᱱ ᱩᱭᱦᱟᱹᱨᱟ, ᱟᱵᱚ ᱡᱟᱹᱛᱤ ᱞᱟᱹᱜᱤᱫ ᱚᱠᱚᱭ ᱛᱤᱱᱟᱹᱜ ᱮ ᱩᱭᱦᱟᱹᱨᱮᱜᱼᱟ᱾ ᱟᱫᱚ ᱟᱨᱦᱚᱸ ᱛᱟᱭᱚᱢ ᱜᱟᱹᱰᱤ ᱠᱚᱛᱮ ᱠᱚ ᱦᱤᱡᱩᱜ ᱠᱟᱱᱟ ᱦᱩᱜᱽᱞᱤ ᱠᱷᱚᱱ ᱫᱚ᱾ ᱟᱨ ᱛᱟᱭᱚᱢ ᱨᱮ ᱡᱟᱦᱟᱸ ᱜᱟᱹᱰᱤ ᱢᱮᱱᱟᱜᱼᱟ, ᱛᱮᱦᱮᱧ ᱱᱚᱣᱟ ᱡᱟᱦᱟᱸ ᱡᱚᱢᱮᱞᱟᱭ ᱨᱮᱭᱟᱜ ᱫᱚ ᱢᱩᱞ ᱥᱟᱛᱟᱢ ᱫᱚ ᱚᱠᱟᱴᱟᱜ ᱢᱮᱱᱛᱮᱢ ᱢᱚᱱᱮᱭᱮᱫᱟ ᱟᱢ, ᱢᱩᱞ ᱡᱟᱦᱟᱸ ᱫᱚ? ᱢᱩᱞ ᱥᱟᱛᱟᱢ ᱫᱚ ᱦᱩᱭᱩᱜ ᱠᱟᱱᱟ, ᱟᱵᱚ ᱱᱚᱣᱟ ᱵᱷᱟᱨᱚᱛ ᱫᱤᱥᱚᱢ ᱨᱮ ᱡᱟᱦᱟᱸ ᱟᱵᱚ ᱵᱩᱱᱤᱭᱟᱹᱫ ᱦᱚᱲ ᱠᱟᱱᱟ ᱵᱚᱱ, ᱡᱚᱛᱚ ᱠᱷᱚᱱ ᱢᱟᱨᱮ ᱦᱚᱲ ᱠᱟᱱᱟ ᱵᱚᱱ, ᱢᱮᱱᱠᱷᱟᱱ ᱱᱚᱰᱮ ᱠᱮᱱᱫᱨᱤᱭᱚ ᱥᱚᱨᱠᱟᱨ ᱪᱮᱫ ᱮ ᱪᱤᱠᱟᱹᱭᱟ? ᱩᱱᱤ UCC bill ᱱᱚᱰᱮ ᱤᱭᱟᱹ ᱞᱟᱹᱜᱤᱫ ᱮ ᱪᱟᱹᱞᱩ ᱞᱟᱹᱜᱤᱫ ᱮ ᱪᱮᱥᱴᱟᱭᱮᱫᱼᱟ, ᱢᱮᱱᱠᱷᱟᱱ UCC bill ᱪᱟᱹᱞᱩ ᱞᱮᱱᱠᱷᱟᱱ ᱟᱵᱚ ᱢᱟᱹᱡᱷᱤ ᱥᱤᱥᱴᱮᱢ ᱡᱟᱦᱟᱸ ᱢᱮᱱᱟᱜ ᱛᱟᱵᱚᱱᱟ, ᱢᱟᱹᱡᱷᱤ ᱥᱚᱢᱟᱡᱽ ᱟᱹᱨᱤ, ᱚᱱᱟ ᱡᱚᱛᱚ ᱪᱟᱵᱟᱜᱼᱟ᱾ ᱟᱵᱚᱣᱟᱜ ᱡᱟᱱᱟᱢ ᱠᱷᱚᱱ ᱜᱚᱡ ᱜᱩᱨ, ᱪᱷᱟᱹᱴᱭᱟᱹᱨ, ᱢᱚᱬᱮ ᱢᱟᱦᱟ ᱡᱚᱛᱚ ᱪᱟᱵᱟᱜ ᱛᱟᱵᱚᱱᱟ᱾ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱩᱱᱠᱩ ᱠᱚᱦᱚᱸ ᱠᱚ ᱵᱟᱹᱜᱤ ᱦᱚᱪᱚ ᱵᱚᱱᱟ᱾ ᱟᱨ ᱡᱟᱦᱮᱨ ᱨᱮᱦᱚᱸ ᱵᱚᱸᱜᱟ ᱠᱚ ᱵᱟᱹᱜᱤ ᱦᱚᱪᱚ ᱵᱚᱱᱟ᱾ ᱵᱟᱵᱲᱮ ᱵᱚᱸᱜᱟ, ᱵᱟᱵᱲᱮ ᱟᱹᱭᱤᱱ ᱛᱮ ᱵᱚᱸᱜᱟ ᱦᱩᱭᱩᱜ ᱛᱟᱵᱚᱱᱟ, ᱡᱚᱛᱚ ᱠᱤᱪᱷᱩ ᱪᱟᱞᱟᱜᱼᱟ᱾ ᱢᱮᱱᱠᱷᱟᱱ ᱚᱱᱟ ᱫᱚ ᱵᱟᱵᱚᱱ ᱵᱟᱛᱟᱣᱟ᱾ ᱚᱱᱟ ᱠᱷᱟᱹᱛᱤᱨ ᱜᱮ ᱟᱵᱚ ᱰᱷᱮᱨ ᱠᱟᱭᱛᱮ ᱵᱟᱵᱚᱱ ᱪᱟᱞᱟᱜ ᱠᱟᱱᱟ᱾ ᱟᱨ ᱚᱱᱟ ᱥᱟᱶᱛᱮ ᱯᱚᱥᱪᱤᱢ ᱵᱟᱝᱞᱟ ᱥᱚᱨᱠᱟᱨ ᱪᱮᱫ ᱮ ᱪᱤᱠᱟᱹᱭᱟ, ᱩᱱᱤ ᱦᱚᱸ ᱩᱱᱠᱩ ᱠᱩᱲᱢᱤ ᱠᱚ ᱡᱟᱦᱟᱸ ᱩᱱᱠᱩ ᱚ-ᱟᱹᱫᱤᱵᱟᱹᱥᱤ ᱠᱟᱱᱟ ᱠᱚ, ᱟᱹᱫᱤᱵᱟᱹᱥᱤ ᱵᱟᱝ ᱠᱟᱱᱟ ᱠᱚ, ᱩᱱᱠᱩ ᱟᱹᱫᱤᱵᱟᱹᱥᱤ ᱠᱚᱨᱮᱱᱟᱜ ᱮ ᱨᱤᱠᱟᱹᱭᱮᱫᱼᱟ᱾ ᱱᱚᱣᱟ ᱫᱚ ᱵᱟᱵᱚᱱ ᱵᱟᱛᱟᱣ ᱜᱮᱭᱟ ᱛᱤᱥ ᱨᱮᱦᱚᱸ᱾ ᱱᱚᱜᱼᱚᱭ ᱡᱮ ᱥᱮᱢᱞᱮᱫᱟᱜ ᱞᱟᱹᱲᱦᱟᱹᱭ, ᱟᱢ ᱱᱚᱣᱟ ᱯᱷᱮᱰᱟᱛ ᱠᱷᱚᱱ ᱜᱮ ᱢᱮᱱᱟᱜ ᱢᱮᱭᱟ, ᱱᱚᱣᱟ ᱥᱮᱢᱞᱮᱫᱟᱜ ᱞᱟᱹᱲᱦᱟᱹᱭ ᱨᱮ ᱱᱤᱛᱚᱜ ᱟᱢ ᱪᱮᱫ ᱞᱮᱠᱟᱢ ᱧᱮᱞᱮᱫ ᱠᱚᱣᱟ? ᱥᱟᱱᱛᱟᱲᱟᱜ ᱪᱮᱫ ᱞᱮᱠᱟ ᱠᱚ ᱩᱫᱽᱜᱟᱹᱣᱚᱜ ᱠᱟᱱᱟ? ᱥᱟᱱᱛᱟᱲ ᱫᱚᱠᱚ ᱩᱫᱽᱜᱟᱹᱣ ᱠᱟᱱ ᱜᱮᱭᱟ, ᱡᱮ ᱵᱟᱠᱚ ᱩᱫᱽᱜᱟᱹᱣ ᱠᱟᱱ ᱚᱱᱠᱟ ᱠᱟᱛᱷᱟ ᱫᱚ ᱵᱟᱝ ᱠᱟᱱᱟ᱾ ᱱᱤᱛᱚᱜ ᱰᱷᱮᱨ ᱠᱟᱭᱛᱮ ᱱᱩᱠᱩ ᱥᱴᱩᱰᱮᱱᱴ ᱠᱚ, ᱩᱱᱠᱩ ᱢᱚᱱᱮᱨᱮ ᱵᱷᱮᱫᱟᱣ ᱠᱚ ᱦᱩᱭᱩᱜᱼᱟ᱾ ᱟᱨ ᱩᱱᱠᱩ ᱦᱚᱸ ᱱᱚᱜᱼᱚᱭ ᱠᱚ ᱦᱤᱡᱩᱜ ᱠᱟᱱ ᱜᱮᱭᱟ, ᱦᱮᱡ ᱟᱠᱟᱱ ᱜᱮᱭᱟ ᱠᱚ᱾ ᱟᱨ ᱟᱨᱦᱚᱸ ᱰᱷᱮᱨ ᱠᱟᱭᱛᱮ ᱟᱵᱚ ᱦᱚᱲ ᱵᱩᱡᱷᱟᱹᱣ ᱦᱚᱪᱚ ᱫᱚᱨᱠᱟᱨᱚᱜ ᱠᱟᱱᱟ ᱟᱨᱠᱤ᱾ ᱟᱵᱚᱣᱟᱜ ᱫᱷᱚᱨᱚᱢ ᱫᱷᱚᱨᱚᱢ ᱞᱟᱹᱭᱛᱮ ᱥᱟᱹᱨᱤ ᱫᱷᱚᱨᱚᱢ ᱠᱟᱛᱷᱟ ᱱᱚᱰᱮ ᱥᱟᱵ ᱨᱟᱠᱟᱵ ᱢᱮᱱᱟᱜᱼᱟ, ᱥᱮᱢᱞᱮᱫ ᱮ ᱞᱟᱹᱭ ᱠᱮᱫᱟ᱾ ᱮᱱᱠᱷᱟᱱ ᱚᱱᱟ ᱢᱮᱱᱛᱮ ᱟᱢ ᱪᱮᱫ ᱮᱢ ᱞᱟᱹᱭᱟ? ᱟᱵᱚ ᱫᱚ ᱫᱩᱱᱤᱭᱟᱹ ᱠᱷᱚᱱ ᱥᱟᱹᱨᱤ ᱫᱷᱚᱨᱚᱢ ᱦᱚᱲ ᱠᱟᱱ ᱜᱮᱭᱟᱵᱚᱱ, ᱟᱨ ᱥᱟᱹᱨᱤ ᱜᱮᱛᱟᱵᱚᱱ ᱨᱚᱲ, ᱥᱟᱹᱨᱤ ᱜᱮᱛᱟᱵᱚᱱ ᱞᱟᱭᱼᱞᱟᱠᱪᱟᱨ, ᱥᱟᱹᱨᱤ ᱜᱮᱛᱟᱵᱚᱱ ᱡᱚᱛᱚᱣᱟᱜ᱾ ᱟᱨ ᱡᱟᱦᱮᱨ ᱨᱮᱵᱚᱱ ᱵᱚᱸᱜᱟᱜᱼᱟ, ᱚᱱᱟᱛᱮ ᱟᱵᱚ ᱫᱚ ᱥᱟᱹᱨᱤ ᱫᱷᱚᱨᱚᱢ᱾ ᱟᱨ ᱟᱵᱚᱣᱟᱜ ᱵᱤᱱᱛᱤ ᱵᱟᱠᱷᱮᱬ ᱠᱚᱨᱮ ᱦᱚᱸ ᱥᱟᱹᱨᱤ ᱫᱷᱚᱨᱚᱢ ᱜᱮ ᱟᱵᱚᱨᱮᱱ ᱦᱟᱯᱲᱟᱢ, ᱟᱹᱜᱤᱞ ᱦᱟᱯᱲᱟᱢ ᱠᱚᱠᱚ ᱱᱚᱣᱟ ᱠᱚ ᱯᱟᱸᱡᱟ ᱧᱟᱢ ᱟᱠᱟᱫ ᱛᱟᱵᱚᱱᱟ, ᱚᱱᱟᱛᱮ ᱟᱵᱚ ᱫᱚ ᱥᱟᱹᱨᱤ ᱫᱷᱚᱨᱚᱢ ᱦᱚᱲ ᱠᱟᱱ ᱜᱮᱭᱟᱵᱚᱱ᱾ ᱟᱭᱢᱟ ᱥᱟᱨᱦᱟᱣ ᱜᱚᱢᱠᱮ, ᱢᱟ ᱱᱟᱯᱟᱭ ᱛᱮ ᱦᱩᱭᱩᱜ ᱢᱟ, ᱱᱚᱣᱟ ᱜᱮ ᱟᱸᱥ᱾ ᱢᱟ ᱡᱚᱦᱟᱨ ᱜᱮ, ᱡᱚᱦᱟᱨ ᱜᱮ᱾